ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧ ᱫᱚᱵᱚᱱ ᱜᱟᱞᱢᱟᱨᱟᱜᱼᱟ ᱵᱟᱦᱟ ᱵᱟᱜᱟᱱ ᱯᱨᱳᱢᱳ ᱵᱟᱨᱮᱛᱮ᱾ ᱱᱚᱣᱟ ᱫᱚ ᱟᱯᱞᱳᱰᱚᱜᱼᱟ ᱫᱩᱞᱟᱹᱲ ᱵᱟᱦᱟ ᱪᱮᱱᱮᱞ ᱨᱮ᱾ ᱟᱨ ᱱᱚᱣᱟ ᱫᱚ ᱥᱮᱨᱮᱧ ᱠᱟᱫᱟ ᱥᱴᱮᱯᱷᱟᱱ ᱫᱟ, ᱟᱨ ᱞᱤᱨᱤᱠᱥ ᱫᱚᱭ ᱮᱢ ᱠᱟᱫᱟ ᱟᱱᱛᱷᱚᱱᱤ ᱠᱤᱥᱠᱩ, ᱟᱨ ᱢᱤᱣᱡᱤᱠ ᱦᱚᱸᱭ ᱢᱤᱣᱡᱤᱠ ᱠᱟᱫᱟ ᱥᱴᱮᱯᱷᱟᱱ ᱟᱨ ᱯᱨᱚᱛᱤᱥᱴᱷᱟ ᱛᱟᱹᱠᱤᱱ ᱠᱤᱱ ᱢᱤᱣᱡᱤᱠ ᱠᱟᱫᱟ᱾ ᱵᱟᱦᱟ ᱵᱟᱜᱟᱱ ᱛᱟᱞᱟᱨᱮ ᱢᱩᱞᱩᱡ ᱢᱩᱞᱩᱡ ᱨᱟᱹᱥᱠᱟᱹ ᱡᱟᱛᱮ ᱟᱢ ᱫᱚ ᱫᱩᱞᱟᱹᱲ ᱜᱟᱛᱮ ᱢᱮᱞᱟ᱾ ᱱᱚᱣᱟ ᱥᱮᱨᱮᱧ ᱨᱮᱫᱚ ᱠᱤᱱ ᱠᱟᱹᱢᱤ ᱟᱠᱟᱫᱟ ᱟᱨᱴᱤᱥᱴ ᱞᱮᱠᱟ ᱛᱮᱫᱚ ᱚᱱᱤᱞ, ᱥᱟᱶᱛᱮ ᱢᱮᱱᱟᱭ ᱠᱟᱫᱮᱭᱟ ᱱᱮᱥᱟ ᱞᱟᱛᱟ᱾ ᱱᱚᱣᱟ ᱥᱮᱨᱮᱧ ᱨᱮᱱ ᱰᱟᱭᱨᱮᱠᱴᱚᱨ ᱫᱚ ᱦᱩᱭᱩᱜ ᱠᱟᱱᱟ ᱥᱩᱱᱤᱞ ᱢᱩᱨᱢᱩ ᱟᱨ ᱯᱨᱚᱰᱭᱩᱥᱟᱨ ᱫᱚ ᱦᱩᱭᱩᱜ ᱠᱟᱱᱟ ᱟᱱᱛᱷᱚᱱᱤ ᱠᱤᱥᱠᱩ᱾ ᱱᱚᱣᱟ ᱨᱮᱱᱟᱜ ᱯᱷᱩᱞ ᱵᱷᱤᱰᱤᱭᱳ ᱧᱟᱢ ᱞᱟᱹᱜᱤᱫ ᱫᱚ ᱥᱟᱵᱥᱠᱨᱟᱭᱤᱵ ᱛᱟᱵᱚᱱ ᱯᱮ ᱫᱩᱞᱟᱹᱲ ᱵᱟᱦᱟ᱾ ᱚᱱᱟᱨᱮ ᱯᱷᱩᱞ ᱵᱷᱤᱰᱤᱭᱳ ᱦᱤᱡᱩᱜᱼᱟ ᱟᱹᱰᱤ ᱩᱥᱟᱹᱨᱟ᱾ ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ, ᱥᱟᱶᱛᱮ ᱱᱚᱣᱟ ᱤᱧᱟᱹᱜ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱱᱚᱝᱠᱟᱱᱟᱜ ᱟᱯᱰᱮᱴ ᱜᱮ ᱟᱹᱜᱩᱭ ᱛᱟᱵᱚᱱᱟ ᱤᱧ ᱫᱚ᱾